ᱵᱟᱭ ᱥᱮᱴᱮᱨ ᱟᱠᱟᱱᱟ᱾ ᱦᱳᱭ, ᱡᱟᱦᱳ, ᱵᱟᱱᱟᱨ ᱴᱤᱢ ᱫᱷᱟᱨᱟ ᱠᱚ, ᱦᱚᱸ᱾ ᱡᱟᱦᱳ, ᱟᱹᱰᱤ ᱫᱤᱱ ᱯᱚᱨᱮ ᱧᱮᱞ ᱮᱱᱟ᱾ ᱠᱷᱮᱞ ᱧᱮᱞ ᱮᱱᱟ᱾ ᱤᱱᱠᱟᱹ ᱫᱷᱟᱨᱟ ᱜᱮ᱾ ᱠᱤᱯᱟᱨ ᱛᱟᱠᱚ ᱱᱩᱠᱩ ᱵᱟᱠᱚ ᱵᱚᱞᱚᱱᱟ᱾ ᱢᱟᱲᱟᱝ ᱠᱚᱲᱟ ᱞᱮᱠᱟᱱ ᱤᱭᱟᱹ ᱨᱮᱜᱮ ᱡᱷᱩᱨᱤ ᱡᱷᱩᱨᱤ᱾ ᱢᱟᱲᱟᱝ ᱨᱮ ᱛᱟᱦᱮᱸ ᱫᱚᱨᱠᱟᱨ, ᱢᱟᱲᱟᱝ ᱨᱮ ᱛᱟᱦᱮᱸ ᱟᱢ ᱱᱚᱛᱮ, ᱦᱟᱱᱛᱮ ᱟᱞᱚᱢ ᱫᱟᱹᱲᱟ ᱥᱮ, 7 ᱱᱚᱢᱵᱚᱨ᱾ ᱱᱚᱛᱮ ᱨᱮᱜᱮ ᱛᱟᱦᱮᱸ ᱠᱚᱜ ᱢᱮ ᱥᱮ᱾ ᱵᱟᱝᱟ, ᱴᱷᱤᱠ ᱫᱚ ᱴᱷᱤᱠ ᱜᱮ, ᱮᱴᱟᱜ ᱨᱮ ᱜᱤᱰᱤ᱾ ᱱᱚᱛᱮ ᱨᱮᱜᱮ ᱛᱟᱦᱮᱸ ᱠᱚᱜ ᱢᱮ ᱥᱮ, ᱟᱢ ᱫᱚ ᱟᱞᱚᱢ ᱦᱟᱱᱛᱮ ᱡᱟᱦᱟᱸ ᱞᱟᱜᱟᱫ ᱦᱟᱱᱛᱮ᱾ ᱟᱢ ᱱᱚᱛᱮ ᱜᱮ ᱛᱟᱦᱮᱸ ᱠᱚᱜ ᱢᱮ᱾ ᱟᱨ ᱵᱟᱢ ᱤᱭᱟᱹ, ᱟᱨ ᱩᱴᱷᱟᱹᱣᱟ ᱛᱮᱜᱮ ᱩᱰᱩᱠᱮᱭᱟ᱾ ᱵᱟᱭ ᱜᱟᱱᱚᱜᱼᱟ᱾ ᱟᱪᱪᱷᱟ, ᱢᱟᱥᱮ ᱠᱮᱢᱮᱨᱟ ᱩᱛᱟᱹᱨ ᱠᱚᱢᱟ ᱵᱷᱮᱡᱟᱭ ᱢᱮ ᱦᱟᱸᱜ᱾ ᱵᱷᱮᱡᱟᱢ ᱠᱟᱱᱟ ᱦᱟᱸᱜ᱾ ᱪᱮᱫᱟᱜ ᱮᱢ ᱧᱟᱢ ᱠᱮᱫᱟ? ᱚᱱᱛᱮ ᱫᱚ ᱮᱱᱮᱡ ᱠᱚ ᱦᱮᱱᱟᱜ ᱠᱚᱣᱟ ᱚᱱᱛᱮ ᱞᱟᱹᱜᱤᱫ ᱫᱚ᱾ ᱟᱨ ᱫᱟᱹᱲ ᱵᱟᱭ ᱫᱟᱹᱲ ᱫᱟᱲᱮᱭᱟᱜ ᱠᱟᱱᱟ᱾ ᱵᱟᱵᱟ ᱠᱚ ᱠᱟᱱᱟ᱾ ᱫᱟᱹᱲ ᱦᱤᱡᱩᱜ ᱱᱤᱛᱚᱜ ᱫᱚ᱾ 15 ᱱᱚᱢᱵᱚᱨ, 15 ᱱᱚᱢᱵᱚᱨ ᱜᱳᱞ ᱟᱵᱮ, 15 ᱱᱚᱢᱵᱚᱨ ᱟᱵᱮ᱾ ᱟᱨ ᱞᱮᱯᱲᱟ᱾ 7 ᱱᱚᱢᱵᱚᱨ ᱵᱮ, 7 ᱱᱚᱢᱵᱚᱨ ᱟᱵᱮ, ᱥᱚᱝᱠᱚᱨ᱾ ᱵᱚᱲᱤᱭᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱵᱮ, 2 ᱱᱚᱢᱵᱚᱨ, 2 ᱱᱚᱢᱵᱚᱨ ᱠᱚᱞ ᱢᱮ ᱵᱷᱟᱭ᱾ ᱮᱢᱟ ᱵᱮ ᱨᱮ, ᱜᱩᱰᱨᱟᱹ ᱮᱢᱟ ᱵᱷᱟᱭ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱟᱹᱰᱤ ᱵᱮᱥ᱾ ᱱᱚᱣᱟ ᱫᱚ ᱵᱚᱞ ᱫᱚ ᱜᱳᱞ ᱩᱛᱟᱹᱨᱚᱜᱼᱟ᱾ ᱱᱚᱛᱮ, ᱱᱚᱛᱮ ᱥᱟᱭᱤᱰᱚᱜ ᱵᱤᱱ᱾ ᱚᱦᱚ, ᱪᱚᱞ, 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 ᱪᱚᱞ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱥᱚᱝᱠᱚᱨ ᱫᱚ ᱟᱹᱰᱤ ᱵᱮᱥ ᱮᱢᱟᱫ ᱠᱚᱣᱟ, ᱵᱮᱥ ᱯᱟᱥ᱾ ᱩᱱᱤ ᱦᱚᱲ ᱫᱚ ᱟᱹᱰᱤ ᱱᱮᱛᱟᱨ ᱫᱚ ᱵᱟᱭ ᱤᱭᱟᱹ ᱵᱟᱲᱟᱭᱟ, ᱵᱟᱭ ᱮᱱᱮᱡ ᱠᱟᱱᱟ ᱯᱟᱞᱮᱱ᱾ ᱠᱤᱯᱚᱨ, ᱠᱤᱯᱚᱨ, ᱠᱤᱯᱚᱨ᱾ ᱯᱚᱱᱮ᱾ ᱵᱟᱭ ᱜᱳᱞᱚᱜᱼᱟ᱾ ᱮᱢᱟᱭ ᱢᱮ, ᱚᱱᱟ ᱮᱢᱟᱭ ᱢᱮ᱾ ᱵᱟᱝ, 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 ᱱᱩᱭ ᱥᱚᱨᱵᱚᱱᱮᱥ ᱵᱟᱝ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱵᱟᱥ, ᱵᱟᱥ᱾ ᱚᱸᱰᱮ ᱜᱤᱰᱤ ᱢᱮ, ᱚᱸᱰᱮ ᱜᱤᱰᱤ ᱢᱮ, ᱚᱱᱟ ᱵᱷᱩᱞ᱾ ᱚᱸᱰᱮ ᱮᱢᱟᱭ᱾ ᱫᱚᱦᱚᱭ ᱟᱢ, ᱫᱩᱲᱩᱵ ᱞᱮᱱ ᱜᱮ ᱤᱧ ᱫᱚ᱾ ᱟᱲᱟᱜ ᱞᱮᱠᱷᱟᱱ ᱪᱤᱠᱟ ᱠᱚᱜᱼᱟ? ᱚᱱᱟ ᱛᱟᱦᱮᱸ ᱠᱟᱱᱟ ᱠᱤᱱ ᱳᱯᱮᱱ ᱛᱮ ᱵᱟᱱᱟᱨ ᱢᱮ᱾ ᱥᱟᱵ ᱫᱚ ᱨᱮ᱾ ᱪᱮᱫ? ᱵᱚᱲᱟ, ᱪᱚᱞᱚ, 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 ᱡᱟᱢ, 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 ᱯᱩᱨᱟᱹ, ᱡᱟᱢ᱾ ᱵᱚᱞ, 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 ᱵᱚᱞ᱾ ᱥᱮᱠᱮᱱᱰ ᱵᱟᱨ, ᱥᱮᱠᱮᱱᱰ ᱵᱟᱨ, ᱮᱭ᱾ ᱵᱚᱞᱚᱱ, ᱵᱚᱞᱚᱱ ᱢᱮ ᱠᱚᱲᱟ᱾ 7 ᱱᱚᱢᱵᱚᱨ, ᱵᱚᱞᱚᱱ, ᱵᱚᱞᱚᱱ᱾ ᱵᱚᱞᱚᱱ ᱢᱮ, ᱵᱚᱞᱚᱱ, ᱵᱚᱞᱚᱱ, ᱵᱚᱞᱚᱱ ᱢᱮ᱾ ᱦᱟᱸ, ᱵᱚᱞ, ᱵᱚᱞ, ᱵᱚᱞ᱾ ᱵᱚᱲᱤᱭᱟ, ᱵᱚᱲᱤᱭᱟ᱾ ᱱᱚᱨᱢᱟᱞ ᱱᱟ, ᱱᱚᱨᱢᱟᱞ ᱱᱟ ᱵᱚᱞ, ᱟᱨ ᱠᱟᱹᱡ ᱛᱟᱦᱮᱸ ᱠᱟᱱᱟ᱾ ᱩᱱᱤ ᱫᱚ ᱠᱟᱴᱤᱭᱟ ᱡᱮ ᱟᱹᱰᱤ ᱡᱳᱨ᱾ ᱱᱮᱛᱟᱨ ᱫᱚ ᱵᱟᱭ ᱤᱭᱟᱹ ᱫᱟᱲᱮᱭᱟᱜ᱾ ᱫᱟᱲᱮᱭᱟᱜ ᱠᱟᱱ ᱜᱮᱭᱟ, ᱟᱡ ᱞᱮᱠᱟᱱ ᱠᱚᱫᱚ ᱵᱟᱭ ᱴᱤᱭᱩᱥᱚᱱ ᱠᱚᱣᱟ᱾ ᱟᱹᱰᱤ ᱜᱟᱱ ᱜᱮᱢ ᱧᱮᱞ ᱟᱠᱟᱫᱟ᱾ ᱵᱟᱹᱱᱩᱜ ᱟᱹᱱᱤᱡ᱾ ᱛᱮᱦᱮᱧ ᱜᱮ ᱥᱟᱭᱠᱮᱞ ᱚᱠᱟ ᱢᱮᱱᱟᱜᱼᱟ? ᱵᱟᱹᱱᱩᱜ᱾ ᱢᱮᱱᱟᱜᱼᱟ, ᱢᱮᱱᱟᱜᱼᱟ᱾ ᱢᱮᱱᱟᱜᱼᱟ ᱥᱮ? ᱥᱟᱭᱠᱮᱞ ᱢᱮᱱᱟᱜᱼᱟ ᱢᱤᱫᱴᱟᱝ᱾ ᱟᱵᱚᱨᱮᱱ ᱪᱮ? ᱟᱫᱚ ᱟᱹᱣᱨᱤ ᱠᱚ᱾ ᱢᱚᱡᱟ ᱜᱮ ᱯᱚᱨ ᱛᱟᱵᱚ᱾ ᱟᱨ ᱜᱚᱰᱟᱢ ᱵᱚᱨᱚ ᱤᱧ ᱫᱚ ᱩᱱᱤ ᱧᱮᱞ ᱠᱟᱫᱮ ᱠᱷᱟᱱ᱾ 10 ᱱᱚᱢᱵᱚᱨ ᱧᱟᱢ ᱠᱷᱟᱱ ᱵᱟᱝᱟ, ᱪᱮᱫ ᱥᱟᱭᱤᱰ ᱯᱞᱮ ᱢᱮ, ᱯᱮ᱾ ᱥᱟᱭᱤᱰ ᱯᱞᱮ ᱢᱮ᱾ ᱵᱟᱝᱟ, ᱟᱢ ᱡᱩᱫᱤ ᱢᱳᱢᱮᱱᱴᱚᱜ ᱠᱟᱱᱟᱢ, ᱛᱷᱤᱭᱟᱹᱭ ᱢᱮ᱾ ᱯᱷᱟᱩᱞ ᱮᱱᱟ, ᱧᱟᱢᱟ, ᱵᱟᱭ ᱧᱟᱢ ᱞᱮᱫᱟ᱾ ᱚᱱᱮ, ᱚᱵᱚᱥᱥᱚ ᱛᱷᱚᱝᱞᱚᱜ ᱫᱷᱟᱨᱟ ᱜᱮᱭᱟ, ᱛᱷᱚᱝᱞᱚᱜ ᱜᱮᱭᱟ᱾ ᱛᱩᱯᱷᱟᱱ ᱛᱷᱚᱝᱞᱚᱜ᱾ ᱠᱩᱥᱤᱭᱟᱭᱟ ᱠᱚ ᱛᱚᱵᱮ ᱛᱚ ᱵᱟᱹᱦᱩ ᱦᱩᱭᱩᱜᱼᱟ᱾ ᱠᱩᱥᱤ ᱫᱚ ᱵᱟᱠᱚ ᱠᱩᱥᱤ ᱫᱚ᱾ ᱦᱚᱸ᱾ ᱚᱣᱟᱱ ᱴᱟᱪ ᱢᱮ, ᱚᱣᱟᱱ ᱴᱟᱪ᱾ ᱚᱱᱟ ᱫᱚ ᱫᱟᱹᱲ ᱨᱩᱣᱟᱹᱲ ᱦᱩᱭᱩᱜᱼᱟ ᱱᱤᱛᱚᱜ᱾ ᱪᱮᱫ ᱞᱟᱵᱷ ᱦᱩᱭᱩᱜᱼᱟ? ᱟᱨ ᱱᱚᱛᱮ ᱜᱮ ᱛᱟᱦᱮᱸ ᱠᱚᱜ ᱢᱮᱥᱮ᱾ ᱵᱚᱞ ᱠᱚ ᱢᱟᱨᱟᱣ ᱠᱟᱛᱮ ᱟᱹᱰᱤ ᱦᱟᱱᱛᱮ ᱪᱟᱞᱟᱣ ᱮᱱᱟ, ᱧᱮᱞ ᱢᱮ᱾ ᱟᱡᱟᱜ ᱯᱚᱡᱤᱥᱚᱱ ᱚᱠᱟᱨᱮ ᱚᱱᱟ ᱵᱟᱭ ᱵᱟᱲᱟᱭᱟ᱾ ᱫᱟᱹᱲ ᱠᱟᱛᱮ ᱪᱮᱫ ᱞᱟᱵᱷ ᱟᱢ ᱚᱸᱰᱮ? ᱚᱱᱛᱮ ᱫᱟᱹᱲ ᱪᱟᱞᱟᱜ ᱠᱟᱱᱟ᱾